ᱦᱟᱭ ᱵᱚᱭᱦᱟ ᱠᱚ, ᱱᱚᱣᱟ ᱤᱧᱟᱹᱜ ᱪᱮᱱᱮᱞ ᱟᱹᱫᱤᱵᱟᱹᱥᱤ ᱟᱯᱰᱮᱴ ᱨᱮ ᱟᱯᱮᱭᱟᱜ ᱟᱹᱰᱤ ᱟᱹᱰᱤ ᱜᱩᱱ ᱢᱟᱱᱚᱛ ᱡᱚᱦᱟᱨ᱾ ᱟᱨ ᱛᱮᱦᱮᱧ ᱫᱚ ᱢᱤᱫᱴᱮᱡ ᱥᱟᱱᱛᱷᱟᱞᱤ ᱯᱨᱳᱢᱳ ᱥᱮ ᱯᱷᱩᱞ ᱵᱷᱤᱰᱤᱭᱳ ᱨᱮᱱᱟᱜ ᱟᱯᱰᱮᱴ ᱫᱚ ᱵᱟᱹᱧ ᱟᱹᱜᱩ ᱟᱠᱟᱫ ᱛᱟᱵᱚᱱᱟ᱾ ᱛᱮᱦᱮᱧ ᱫᱚ ᱴᱮᱠᱱᱤᱠᱮᱞ ᱵᱷᱤᱰᱤᱭᱳᱧ ᱟᱹᱜᱩ ᱟᱠᱟᱫ ᱛᱟᱵᱚᱱᱟ᱾ ᱱᱚᱣᱟ ᱵᱷᱤᱰᱤᱭᱳ ᱨᱤᱧ ᱞᱟᱹᱭ ᱟᱵᱚᱱᱟ ᱡᱮ ᱟᱵᱚᱨᱮᱱ ᱥᱟᱵᱥᱠᱨᱟᱭᱵᱟᱨ ᱪᱮᱫ ᱞᱮᱠᱟ ᱵᱚᱱ ᱩᱠᱩ ᱠᱚᱣᱟ, ᱭᱟᱱᱤ ᱟᱵᱚ ᱡᱮ ᱤᱭᱩᱴᱤᱭᱩᱵ ᱪᱮᱱᱮᱞ ᱵᱚᱱ ᱪᱟᱞᱟᱜ ᱠᱟᱱᱟ, ᱟᱵᱚᱨᱮᱱ ᱥᱟᱵᱥᱠᱨᱟᱭᱵᱟᱨ ᱡᱮ ᱠᱚ ᱧᱮᱞᱚᱜ ᱠᱟᱱᱟ, ᱟᱢ ᱪᱷᱟᱲᱟ ᱮᱴᱟᱜ ᱦᱚᱲ ᱦᱚᱸᱠᱚ ᱧᱮᱞ ᱫᱟᱲᱮᱭᱟᱠᱚ ᱠᱟᱱᱟ, ᱩᱱᱠᱩ ᱪᱮᱫ ᱞᱮᱠᱟ ᱵᱚᱱ ᱦᱟᱭᱤᱰ ᱠᱚᱣᱟ᱾ ᱩᱱᱠᱩ ᱦᱟᱭᱤᱰ ᱠᱚᱫᱚ ᱟᱹᱰᱤ ᱡᱟᱹᱨᱩᱲ ᱜᱮᱭᱟ᱾ ᱡᱩᱫᱤ ᱵᱟᱢ ᱦᱟᱭᱤᱰ ᱠᱚ ᱠᱷᱟᱱ, ᱟᱢᱨᱮᱱ ᱥᱟᱵᱥᱠᱨᱟᱭᱵᱟᱨ ᱩᱱᱟᱹᱜ ᱩᱥᱟᱹᱨᱟ ᱵᱟᱠᱚ ᱰᱷᱮᱨᱚᱜ ᱛᱟᱢᱟ᱾ ᱦᱚᱲ ᱠᱚ ᱢᱮᱱᱟ, "ᱱᱩᱭᱟᱜ ᱵᱷᱤᱰᱤᱭᱳ ᱫᱚ ᱩᱱᱟᱹᱜ ᱢᱚᱡᱽ ᱵᱟᱹᱱᱩᱜ ᱛᱟᱭᱟ ᱥᱮ ᱩᱱᱟᱹᱜ ᱢᱚᱡᱽ ᱠᱚᱱᱴᱮᱱᱴ ᱵᱟᱭ ᱵᱮᱱᱟᱣ ᱮᱫᱟ, ᱚᱱᱟᱛᱮ ᱩᱱᱤ ᱨᱮᱱ ᱥᱟᱵᱥᱠᱨᱟᱭᱵᱟᱨ ᱠᱚ ᱠᱚᱢ ᱜᱮᱛᱟᱭᱟ᱾" ᱟᱨ ᱚᱱᱟ ᱞᱮᱠᱟᱛᱮ ᱟᱢᱨᱮᱱ ᱥᱟᱵᱥᱠᱨᱟᱭᱵᱟᱨ ᱠᱚ ᱧᱮᱞ ᱠᱚᱣᱟ, ᱠᱚᱢ ᱜᱮᱭᱟ ᱠᱚ, ᱚᱱᱟᱛᱮ ᱟᱢᱟᱜ ᱪᱮᱱᱮᱞ ᱦᱚᱸ ᱵᱟᱠᱚ ᱥᱟᱵᱥᱠᱨᱟᱭᱤᱵ ᱛᱟᱢᱟ᱾ ᱟᱨ ᱡᱩᱫᱤ ᱟᱢᱨᱮᱱ ᱥᱟᱵᱥᱠᱨᱟᱭᱵᱟᱨ ᱮᱢ ᱩᱠᱩ ᱠᱚ ᱠᱷᱟᱡ, ᱛᱚ ᱩᱱᱠᱩ ᱠᱚ ᱢᱮᱱᱟ, "ᱱᱩᱭ ᱨᱮᱱ ᱥᱟᱵᱥᱠᱨᱟᱭᱵᱟᱨ ᱛᱤᱱᱟᱹᱜ ᱪᱚ ᱦᱮᱱᱟᱜ ᱛᱟᱭᱟ ᱟᱨ ᱵᱷᱤᱰᱤᱭᱳ ᱢᱚᱡᱽ ᱜᱮᱛᱟᱭᱟ", ᱚᱱᱟ ᱤᱭᱟᱹᱛᱮ ᱟᱢᱟᱜ ᱪᱮᱱᱮᱞ ᱮ ᱥᱟᱵᱥᱠᱨᱟᱭᱤᱵ ᱛᱟᱢᱟ ᱟᱨ ᱵᱷᱤᱰᱤᱭᱳ ᱦᱚᱸᱭ ᱧᱮᱞ ᱛᱟᱢᱟ᱾ ᱚᱱᱟᱛᱮ ᱟᱢᱟᱜ ᱤᱭᱩᱴᱤᱭᱩᱵ ᱪᱮᱱᱮᱞ ᱨᱮᱱ ᱥᱟᱵᱥᱠᱨᱟᱭᱵᱟᱨ ᱫᱚ ᱩᱠᱩ ᱠᱚᱫᱚ ᱟᱹᱰᱤ ᱡᱟᱹᱨᱩᱲ ᱜᱮᱭᱟ᱾ ᱛᱚᱵᱮ ᱫᱮᱞᱟᱧ ᱞᱟᱹᱭ ᱟᱵᱚᱱᱟ ᱟᱵᱚᱨᱮᱱ ᱥᱟᱵᱥᱠᱨᱟᱭᱵᱟᱨ ᱪᱮᱫ ᱞᱮᱠᱟ ᱵᱚᱱ ᱩᱠᱩ ᱠᱚᱣᱟ, ᱭᱟᱱᱤ ᱪᱮᱫ ᱞᱮᱠᱟ ᱵᱚᱱ ᱦᱟᱭᱤᱰ ᱠᱚᱣᱟ ᱟᱵᱚᱨᱮᱱ ᱥᱟᱵᱥᱠᱨᱟᱭᱵᱟᱨ᱾ ᱫᱚ ᱱᱚᱜᱼᱚ ᱱᱚᱣᱟ ᱮᱯᱥ ᱨᱮ ᱦᱤᱡᱩᱜ ᱦᱩᱭᱩᱜ ᱛᱟᱵᱚᱱᱟ, ᱜᱩᱜᱩᱞ ᱠᱨᱳᱢ ᱠᱚ ᱢᱮᱛᱟᱣᱟᱜᱼᱟ᱾ ᱱᱚᱜᱼᱚ ᱱᱚᱣᱟ ᱮᱯᱥ ᱦᱮᱡ ᱮᱱᱟ, ᱱᱚᱛᱮ search or type web address, ᱱᱚᱸᱰᱮᱧ ᱥᱟᱨᱪᱤᱝᱟ, ᱚᱸᱰᱮᱧ ᱚᱞᱟ ᱤᱭᱩᱴᱤᱭᱩᱵ ᱰᱮᱥᱵᱳᱨᱰ᱾ ᱚᱸᱰᱮ ᱤᱭᱩᱴᱤᱭᱩᱵ ᱰᱮᱥᱵᱳᱨᱰ ᱤᱧ ᱚᱞ ᱠᱮᱫᱟ, ᱤᱱᱟᱹ ᱠᱟᱛᱮ ᱦᱚᱸ ᱚᱸᱰᱮᱧ ᱥᱟᱨᱪᱤᱝᱟ᱾ ᱤᱱᱟᱹ ᱠᱟᱛᱮ ᱦᱚᱸ ᱚᱸᱰᱮ ᱮᱦᱚᱵ ᱩᱛᱟᱹᱨ ᱨᱮ ᱡᱚ ᱦᱮᱡ ᱠᱟᱱ ᱤᱭᱩᱴᱤᱭᱩᱵ, ᱦᱚᱸ ᱚᱸᱰᱮ ᱞᱤᱞ ᱞᱤᱞ ᱦᱚᱸ ᱚᱸᱰᱮ ᱧᱮᱞᱚᱜ ᱠᱟᱱ, ᱚᱸᱰᱮᱧ ᱠᱞᱤᱠᱟ᱾ ᱱᱚᱸᱰᱮ ᱠᱞᱤᱠ ᱠᱟᱛᱮ ᱱᱤᱛᱚᱜ ᱮᱴᱟᱜᱟᱜ ᱯᱮᱡᱽ ᱦᱤᱡᱩᱜ ᱠᱟᱱᱟ ᱦᱟᱸᱜ᱾ ᱟᱯᱞᱳᱰ ᱨᱮᱭᱟᱜ ᱡᱮ ᱪᱤᱱ ᱦᱮᱱᱟᱜᱼᱟ ᱚᱸᱰᱮ ᱡᱚᱡᱚᱢ ᱟᱲᱮ ᱨᱮ ᱟᱨᱟᱜ ᱜᱮ, ᱚᱸᱰᱮᱧ ᱠᱞᱤᱠ ᱠᱮᱫᱟ᱾ ᱤᱱᱟᱹ ᱠᱟᱛᱮ ᱰᱮᱥᱠᱴᱚᱯ ᱢᱳᱰ ᱨᱤᱧ ᱦᱤᱡᱩᱜᱼᱟ᱾ ᱚᱸᱰᱮ ᱰᱮᱥᱠᱴᱚᱯ ᱥᱟᱭᱤᱴ, ᱚᱸᱰᱮᱧ ᱠᱞᱤᱠᱟ᱾ ᱛᱚᱵᱮ ᱱᱤᱛᱚᱜ ᱫᱚ ᱦᱚᱸᱜᱼᱚ ᱱᱚᱝᱠᱟ ᱦᱮᱡ ᱮᱱᱟ᱾ ᱤᱱᱟᱹ ᱠᱟᱛᱮ ᱦᱚᱸᱜᱼᱚ ᱱᱚᱝᱠᱟ ᱦᱮᱡ ᱠᱟᱛᱮ ᱛᱚᱵᱮ ᱱᱤᱛᱚᱜ ᱫᱚ ᱦᱚᱸᱜᱼᱚ ᱚᱸᱰᱮ ᱥᱮᱴᱤᱝ ᱦᱮᱱᱟᱜᱼᱟ᱾ ᱚᱸᱰᱮ ᱯᱮ ᱧᱮᱞ ᱧᱟᱢᱮᱫ ᱜᱮᱭᱟ, ᱦᱚᱸᱜᱼᱚᱭ ᱞᱟᱛᱟᱨ ᱧᱚᱜ ᱨᱮ, ᱦᱚᱸᱜᱼᱚᱭ ᱞᱮᱸᱜᱟ ᱟᱲᱮ ᱨᱮ ᱞᱟᱛᱟᱨ ᱨᱮ, ᱚᱸᱰᱮᱧ ᱠᱞᱤᱠ ᱠᱮᱫᱟ᱾ ᱚᱸᱰᱮ ᱠᱞᱤᱠ ᱠᱟᱛᱮ ᱫᱚ ᱚᱸᱰᱮᱧ ᱠᱞᱤᱠᱟ, ᱞᱮᱸᱜᱟ ᱟᱲᱮ ᱥᱟᱭᱤᱰ ᱨᱮ ᱡᱮ ᱧᱮᱞᱚᱜ ᱠᱟᱱ ᱪᱮᱱᱮᱞ, ᱚᱸᱰᱮ, ᱚᱱᱟ ᱨᱤᱧ ᱠᱞᱤᱠ ᱠᱮᱫᱟ᱾ ᱱᱚᱛᱮ ᱮᱰᱵᱷᱟᱱᱥ ᱥᱮᱴᱤᱝ, ᱚᱸᱰᱮ ᱮᱰᱵᱷᱟᱱᱥ ᱥᱮᱴᱤᱝ, ᱱᱚᱣᱟ ᱨᱤᱧ ᱠᱞᱤᱠ ᱠᱮᱫᱟ᱾ ᱚᱸᱰᱮ ᱚᱞ ᱠᱟᱱ, ᱚᱸᱰᱮ ᱥᱟᱵᱥᱠᱨᱟᱭᱤᱵ ᱠᱟᱣᱩᱱᱴ, Display the number of people subscribed to my channel, ᱭᱟᱱᱤ ᱤᱧ ᱨᱮᱱ ᱪᱮᱱᱮᱞ, ᱤᱧ ᱨᱮᱱ ᱥᱟᱵᱥᱠᱨᱟᱭᱵᱟᱨ ᱫᱚ ᱱᱤᱛᱚᱜ ᱫᱚᱠᱚ ᱧᱮᱞᱚᱜ ᱠᱟᱱ ᱜᱮᱭᱟ᱾ ᱚᱸᱰᱮ ᱥᱟᱹᱦᱤ ᱨᱮᱱᱟᱜ ᱱᱤᱥᱟᱱ ᱢᱮᱱᱟᱜᱼᱟ᱾ ᱟᱨ ᱡᱩᱫᱤ ᱱᱚᱣᱟᱧ ᱥᱟᱹᱦᱤᱧ ᱚᱪᱚᱜᱟ ᱟᱨ ᱚᱸᱰᱮ ᱡᱚᱡᱚᱢ ᱟᱲᱮ ᱞᱟᱛᱟᱨ ᱨᱮ ᱚᱸᱰᱮᱧ ᱥᱮᱵᱟ, ᱚᱸᱰᱮᱧ ᱥᱮᱵᱷ ᱠᱮᱫᱟ, ᱛᱚᱵᱮ ᱱᱤᱛᱚᱜ ᱫᱚ ᱤᱧ ᱨᱮᱱ ᱥᱟᱵᱥᱠᱨᱟᱭᱵᱟᱨ ᱫᱚᱠᱚ ᱩᱠᱩᱭᱮᱱᱟ᱾ ᱩᱠᱩ ᱠᱟᱱᱟ ᱠᱚ ᱥᱮ ᱵᱟᱝ ᱩᱫᱩᱜ ᱟᱵᱚᱱ ᱠᱟᱱᱟ᱾ ᱚᱸᱰᱮ ᱚᱱᱟ ᱞᱟᱹᱜᱤᱫ ᱛᱮ ᱚᱸᱰᱮᱧ ᱦᱤᱡᱩᱜᱼᱟ ᱤᱧᱟᱹᱜ ᱤᱭᱩᱴᱤᱭᱩᱵᱽ ᱪᱮᱱᱮᱞ ᱨᱮ᱾ ᱚᱸᱰᱮᱧ ᱦᱮᱡ ᱮᱱᱟ, ᱦᱚᱸᱜᱼᱚᱭ ᱱᱤᱛᱚᱜ ᱧᱮᱞ ᱯᱮ, ᱦᱚᱸᱜᱼᱚᱭ ᱱᱤᱛᱚᱜ ᱤᱧ ᱨᱮᱱ ᱪᱮᱱᱮᱞ ᱦᱚᱸᱜᱼᱚᱭ ᱠᱚ ᱩᱠᱩᱭᱮᱱᱟ, ᱟᱨ ᱡᱚᱠᱤ ᱞᱟᱦᱟ ᱠᱚ ᱧᱮᱞᱚᱜ ᱠᱟᱱ ᱛᱤᱧ ᱛᱟᱦᱮᱸᱫ ᱜᱮᱭᱟ᱾ ᱦᱚᱸᱜᱼᱚᱭ᱾ ᱛᱚᱵᱮ ᱟᱥᱚᱜ ᱟᱹᱧ ᱟᱯᱮ ᱱᱤᱭᱟᱹ ᱵᱷᱤᱰᱤᱭᱳ ᱯᱮ ᱠᱩᱥᱤᱭᱟᱜ ᱛᱟᱵᱚᱱᱟ, ᱠᱩᱥᱤᱭᱟᱜ ᱛᱟᱵᱚᱱ ᱠᱷᱟᱱ ᱯᱮ ᱞᱟᱭᱤᱠ, ᱥᱮᱭᱟᱨ ᱟᱨ ᱥᱟᱵᱥᱠᱨᱟᱭᱤᱵ ᱫᱚ ᱟᱞᱚᱯᱮ ᱦᱤᱲᱤᱧ ᱛᱟᱵᱚᱱᱟ᱾ ᱢᱟ ᱛᱚᱵᱮ ᱤᱱᱠᱟ ᱜᱮ, ᱡᱚᱦᱟᱨ᱾